ᱯᱟᱲᱦᱟᱣ ᱫᱚᱞᱮ ᱯᱟᱲᱦᱟᱜ ᱠᱟᱱ ᱛᱟᱦᱮᱱ ᱜᱮᱭᱟ, ᱟᱫᱚ ᱤᱧ ᱜᱚᱜᱚ ᱵᱟᱵᱟ ᱱᱤᱝᱠᱟ ᱠᱤᱱ ᱜᱤᱛᱤᱡ ᱮᱱ ᱠᱷᱟᱡ ᱫᱚ ᱪᱤᱠᱟᱢ ᱯᱟᱲᱦᱟᱜᱼᱟ? ᱯᱟᱲᱦᱟᱜ ᱥᱟᱱᱟᱭᱮᱫ ᱯᱮᱭᱟ ᱥᱮ ᱵᱟᱝ? ᱯᱟᱲᱦᱟᱜ ᱫᱚ ᱥᱟᱱᱟᱭᱮᱫ ᱞᱮ ᱜᱮᱭᱟ, ᱢᱚᱡᱽ ᱠᱤᱱ ᱛᱟᱦᱮᱸ ᱞᱮᱱ ᱠᱷᱟᱡ ᱫᱚᱞᱤᱧ ᱯᱟᱲᱦᱟᱣ ᱠᱚᱜ ᱜᱮᱭᱟ᱾ ᱩᱱᱤ ᱜᱮ ᱡᱟᱦᱟᱸ ᱥᱮᱫ ᱠᱷᱚᱡ ᱵᱩᱞᱩᱝ ᱥᱩᱱᱩᱢ ᱠᱚ ᱵᱚᱞᱮ ᱩᱱᱤ ᱜᱮ ᱟᱹᱜᱩᱭᱮᱫ ᱛᱟᱞᱮᱭᱟ᱾ ᱚᱠᱟᱭ ᱪᱟᱞᱟᱜ ᱠᱟᱱᱟ ᱩᱱᱤ? ᱦᱟᱹᱡᱨᱤ ᱠᱟᱹᱢᱤ ᱡᱟᱢᱛᱟᱲᱟ᱾ ᱢᱤᱫ ᱥᱟᱱᱛᱟᱲ ᱟᱹᱫᱤᱵᱟᱹᱥᱤ ᱯᱚᱨᱤᱵᱟᱨᱟᱜ ᱫᱩᱠ ᱠᱷᱚᱵᱚᱨ᱾ ᱯᱟᱨᱠᱚᱢ ᱨᱮ ᱜᱤᱛᱤᱡ ᱜᱤᱛᱤᱡ ᱛᱮ ᱯᱟᱨᱚᱢᱚᱜ ᱠᱟᱱᱟ ᱫᱤᱱ ᱦᱮᱢᱚᱱᱛ ᱢᱩᱨᱢᱩ ᱟᱨ ᱟᱡᱤᱡ ᱮᱨᱟᱣᱟᱜ᱾ ᱫᱤᱠᱪᱷᱟ ᱵᱮᱵᱚᱥᱛᱷᱟ ᱤᱫᱤ ᱠᱟᱛᱮ ᱥᱟᱱᱛᱟᱲ ᱯᱚᱨᱤᱵᱟᱨᱟᱜ ᱢᱟᱨᱟᱝ ᱚᱵᱷᱤᱡᱳᱜᱽ᱾ ᱡᱷᱟᱲᱠᱷᱚᱸᱰ ᱨᱮᱱᱟᱜ ᱫᱤᱠᱪᱷᱟ ᱵᱮᱵᱚᱥᱛᱷᱟ ᱤᱫᱤ ᱠᱟᱛᱮ ᱨᱟᱠᱟᱵᱚᱜ ᱠᱟᱱᱟ ᱟᱹᱰᱤᱜᱟᱱ ᱠᱩᱠᱞᱤ᱾ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱦᱚᱱᱚᱛ ᱨᱮᱭᱟᱜ ᱯᱷᱟᱛᱮᱯᱩᱨ ᱯᱨᱚᱠᱷᱚᱸᱰ ᱨᱮᱭᱟᱜ ᱪᱟᱯᱩᱲᱤᱭᱟ ᱯᱚᱧᱪᱟᱭᱮᱛ ᱨᱮ ᱢᱮᱱᱟᱜ ᱟᱠᱟᱫ ᱢᱤᱫᱴᱟᱝ ᱯᱟᱦᱟᱲ ᱜᱚᱰᱟ ᱥᱟᱱᱛᱟᱲ ᱟᱹᱛᱩ᱾ ᱱᱚᱣᱟ ᱟᱹᱛᱩ ᱨᱮᱭᱟᱜ ᱢᱤᱫᱴᱟᱝ ᱯᱚᱨᱤᱵᱟᱨ ᱨᱮᱭᱟᱜ ᱱᱤᱛ ᱡᱟᱦᱟᱸ ᱚᱵᱚᱥᱛᱷᱟ ᱢᱮᱱᱟᱜ ᱟᱠᱟᱫᱼᱟ ᱟᱨ ᱵᱟᱝ ᱱᱩᱠᱩ ᱡᱟᱦᱟᱸ ᱞᱮᱠᱟ ᱟᱠᱚᱣᱟᱜ ᱡᱤᱭᱚᱱ ᱠᱚ ᱠᱷᱟᱸᱰᱟᱣ ᱮᱫᱟ, ᱱᱚᱣᱟ ᱧᱮᱞ ᱠᱟᱛᱮ ᱯᱟᱞᱮ ᱠᱷᱟᱱ ᱟᱯᱮ ᱟᱹᱰᱤ ᱫᱩᱠ ᱯᱮ ᱵᱩᱡᱷᱟᱹᱣᱟ᱾ ᱥᱟᱶ ᱥᱟᱶᱛᱮ ᱱᱩᱠᱩᱣᱟᱜ ᱮᱴᱠᱮᱴᱚᱬᱮ ᱧᱮᱞ ᱠᱟᱛᱮ ᱟᱯᱮᱭᱟᱜ ᱢᱚᱱᱮ ᱨᱮᱦᱚᱸ ᱯᱟᱞᱮ ᱠᱷᱟᱱ ᱟᱹᱰᱤ ᱜᱟᱱ ᱠᱩᱠᱞᱤ ᱨᱟᱠᱟᱵᱚᱜᱼᱟ᱾ ᱱᱚᱣᱟ ᱪᱤᱛᱟᱹᱨ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱟᱹᱰᱤ ᱢᱚᱡᱽᱵᱩᱨ ᱦᱟᱞᱚᱛ ᱨᱮ ᱱᱩᱭ ᱡᱟᱦᱟᱸᱭ ᱵᱟᱵᱟ ᱦᱚᱲ ᱟᱯᱮ ᱯᱮ ᱧᱮᱞᱮ ᱠᱟᱱᱟ, ᱡᱟᱦᱟᱸᱭ ᱫᱩᱲᱩᱵ ᱢᱮᱱᱟᱭ ᱠᱟᱫᱮᱭᱟ, ᱱᱩᱭᱟᱜ ᱧᱩᱛᱩᱢ ᱫᱚ ᱦᱩᱭᱩᱜ ᱠᱟᱱᱟ ᱦᱮᱢᱚᱱᱛ ᱢᱩᱨᱢᱩ᱾ ᱟᱨ ᱚᱱᱟ ᱯᱟᱥᱟᱯᱟᱥᱤ ᱨᱮᱜᱮ ᱡᱟᱦᱟᱸᱭ ᱯᱟᱨᱠᱚᱢ ᱨᱮ ᱜᱤᱛᱤᱡ ᱢᱮᱱᱟᱭ ᱠᱟᱫᱮᱭᱟ, ᱱᱩᱭ ᱫᱚ ᱦᱩᱭᱩᱜ ᱠᱟᱱᱟᱭ ᱟᱡᱤᱡ ᱮᱨᱟ ᱞᱚᱠᱷᱤᱢᱩᱱᱤ ᱵᱟᱥᱠᱮ᱾ ᱱᱩᱠᱤᱱ ᱡᱟᱦᱟᱸ ᱟᱹᱠᱤᱱ ᱡᱩᱨᱤᱯᱟᱹᱨᱤ ᱢᱮᱱᱟᱜ ᱠᱟᱜ ᱠᱤᱱᱟᱹ, ᱱᱩᱠᱤᱱ ᱟᱹᱰᱤ ᱪᱟᱸᱫᱚ ᱠᱷᱚᱱ ᱜᱮ ᱱᱚᱣᱟ ᱯᱟᱨᱠᱚᱢ ᱵᱷᱚᱨᱥᱟ ᱨᱮᱜᱮ ᱢᱮᱱᱟᱜ ᱠᱟᱜ ᱠᱤᱱᱟᱹ᱾ ᱢᱮᱱᱫᱚ ᱱᱚᱣᱟ ᱯᱟᱨᱠᱚᱢ ᱠᱷᱚᱱ ᱜᱤᱛᱤᱡ ᱜᱤᱛᱤᱡ ᱛᱮᱜᱮ ᱱᱩᱠᱤᱱᱟᱜ ᱚᱠᱛᱚ ᱯᱟᱨᱚᱢᱚᱜ ᱠᱟᱱᱟ᱾ ᱱᱩᱠᱤᱱ ᱵᱟᱱᱟ ᱦᱚᱲ ᱱᱚᱣᱟ ᱯᱟᱨᱠᱚᱢ ᱠᱷᱚᱱ ᱵᱮᱨᱮᱫ ᱠᱟᱛᱮ ᱵᱟᱝᱠᱤᱱ ᱛᱤᱸᱜᱩ ᱫᱟᱲᱮᱭᱟᱜ ᱠᱟᱱᱟ᱾ ᱱᱩᱠᱤᱱ ᱵᱟᱱᱟ ᱦᱚᱲ ᱟᱹᱠᱤᱱ ᱛᱤᱠᱪᱟᱹ ᱦᱚᱪᱚ ᱞᱟᱹᱜᱤᱫ ᱛᱮ ᱡᱟᱢᱛᱟᱲᱟ ᱨᱮᱭᱟᱜ ᱥᱚᱫᱚᱨ ᱦᱟᱥᱯᱟᱛᱟᱞ ᱠᱤᱱ ᱪᱟᱞᱟᱣ ᱠᱟᱱ ᱛᱟᱦᱮᱱᱟ, ᱢᱮᱱᱠᱷᱟᱱ ᱚᱸᱰᱮ ᱦᱚᱸ ᱱᱩᱠᱤᱱᱟᱜ ᱱᱟᱯᱟᱭ ᱥᱟᱺᱦᱤᱡ ᱛᱮ ᱛᱤᱠᱪᱟᱹ ᱵᱟᱝ ᱦᱩᱭ ᱟᱠᱟᱱᱟ᱾ ᱦᱮᱢᱚᱱᱛ ᱢᱩᱨᱢᱩᱣᱟᱜ ᱢᱟᱨᱟᱝ ᱚᱵᱷᱤᱡᱳᱜᱽ ᱢᱮᱱᱟᱜ ᱟᱠᱟᱫ ᱱᱚᱣᱟ ᱛᱤᱠᱪᱟᱹ ᱵᱮᱵᱚᱥᱛᱷᱟ ᱤᱫᱤ ᱠᱟᱛᱮ᱾ ᱟᱭᱟᱜ ᱞᱟᱹᱭ ᱠᱟᱱ ᱛᱟᱭᱟ ᱡᱮ ᱱᱚᱣᱟ ᱥᱚᱨᱠᱟᱨᱤ ᱦᱚᱥᱯᱤᱴᱟᱞ ᱨᱮᱫᱚ ᱠᱷᱟᱹᱞᱤ ᱨᱮᱸᱜᱮᱡ ᱚᱲᱟᱜ ᱨᱮᱱ ᱦᱚᱲ ᱠᱚ ᱪᱟᱞᱟᱜᱼᱟ ᱟᱨ ᱠᱚ ᱦᱤᱡᱩᱜᱼᱟ, ᱛᱤᱠᱪᱟᱹ ᱫᱚ ᱮᱠᱟᱞ ᱵᱟᱝ ᱦᱩᱭᱩᱜ ᱛᱟᱦᱮᱱᱟ᱾ ᱵᱟᱱᱟᱨ ᱯᱚᱨᱤᱵᱟᱨ ᱵᱮᱱ ᱧᱮᱞᱚᱜ ᱠᱟᱱᱟ ᱠᱤ ᱯᱟᱨᱠᱚᱢ ᱨᱮᱵᱮᱱ ᱡᱚᱲᱟᱣ ᱟᱠᱟᱱᱟ ᱨᱩᱣᱟᱹ ᱛᱮ᱾ ᱛᱤᱱᱟᱹᱜ ᱫᱤᱱ ᱠᱷᱚᱱ ᱟᱡᱟᱨ? ᱦᱩᱭᱮᱱ ᱜᱮᱭᱟ, ᱛᱷᱚᱲᱟ ᱟᱭᱢᱟ ᱫᱤᱱ ᱧᱚᱜ ᱜᱮ ᱛᱷᱚᱲᱟ ᱦᱩᱭᱱᱟ᱾ ᱛᱚ ᱱᱚᱣᱟ ᱞᱟᱹᱜᱤᱫ ᱛᱮ ᱮᱞᱟᱡᱽ ᱞᱟᱹᱜᱤᱫ ᱚᱠᱟ ᱵᱮᱱ ᱪᱟᱞᱟᱣ ᱞᱮᱱᱟ? ᱪᱟᱞᱟᱣ ᱞᱮᱱᱟ ᱡᱟᱢᱛᱟᱲᱟ ᱞᱤᱧ ᱪᱟᱞᱟᱣ᱾ ᱚᱸᱰᱮ ᱪᱮᱫ ᱠᱚ ᱢᱮᱱ ᱠᱮᱫᱟ? ᱮᱞᱟᱡᱽ ᱢᱟᱱᱮ ᱠᱚ ᱨᱟᱱ ᱵᱟᱲᱟ ᱠᱟᱛᱮ ᱱᱚᱣᱟ ᱫᱚ ᱚᱠᱚᱨ ᱵᱟᱝ ᱤᱭᱟᱹ ᱞᱮ ᱵᱟᱝ ᱤᱭᱟᱹᱛᱮ ᱚᱸᱰᱮ ᱮᱞᱟᱡᱽ ᱵᱟᱝ ᱦᱩᱭᱩᱜ ᱠᱟᱱᱟ᱾ ᱛᱚ ᱚᱸᱰᱮ ᱠᱷᱚᱱ ᱨᱩᱣᱟᱹᱲ ᱦᱮᱡ ᱠᱟᱛᱮ ᱫᱚ ᱯᱷᱤᱨ ᱱᱤᱛᱚᱜ ᱫᱚ ᱜᱤᱛᱤᱡ ᱜᱮ ᱦᱮᱸ, ᱢᱮᱱᱟᱜ ᱱᱤᱛ ᱫᱚ ᱜᱤᱛᱤᱡ ᱜᱮ ᱢᱮᱱᱟᱜ ᱞᱤᱧᱟᱹ᱾ ᱱᱚᱣᱟ ᱥᱟᱱᱛᱟᱲ ᱯᱚᱨᱤᱵᱟᱨ ᱪᱮᱫ ᱦᱟᱞᱚᱛ ᱨᱮ ᱢᱮᱱᱟᱜ ᱟᱠᱟᱫᱼᱟ ᱥᱮ ᱪᱮᱫ ᱞᱮᱠᱟ ᱟᱠᱚᱣᱟᱜ ᱡᱤᱭᱚᱱ ᱠᱚ ᱠᱷᱟᱸᱰᱟᱣ ᱮᱫᱟ, ᱱᱚᱣᱟ ᱵᱟᱵᱚᱛ ᱛᱮ ᱚᱥᱳᱠ ᱴᱩᱰᱩᱣᱟᱜ ᱮᱠᱥᱠᱞᱩᱥᱤᱵᱷ ᱨᱤᱯᱳᱨᱴ ᱟᱯᱮ ᱧᱮᱞ ᱯᱮ᱾ ᱥᱟᱶ ᱥᱟᱶᱛᱮ ᱱᱚᱣᱟ ᱠᱷᱚᱵᱚᱨ ᱧᱮᱞ ᱠᱟᱛᱮ ᱟᱞᱮ ᱞᱮ ᱱᱮᱦᱚᱨᱚᱜ ᱠᱟᱱᱟ ᱡᱮ ᱵᱟᱝ ᱟᱯᱮ ᱥᱚᱨᱠᱟᱨ ᱦᱟᱹᱵᱤᱡ ᱱᱚᱣᱟ ᱥᱮᱴᱮᱨ ᱞᱟᱹᱜᱤᱫ ᱛᱮ ᱠᱩᱨᱩᱢᱩᱴᱩᱭ ᱯᱮ᱾ ᱟᱯᱮ ᱯᱮ ᱧᱮᱞ ᱫᱟᱲᱮᱭᱟᱜ ᱠᱟᱱᱟ ᱱᱩᱠᱤᱱ ᱡᱩᱨᱤᱯᱟᱹᱨᱤ ᱯᱟᱨᱠᱚᱢ ᱨᱮ ᱜᱤᱛᱤᱡ ᱠᱟᱛᱮ ᱟᱹᱠᱤᱱᱟᱜ ᱫᱤᱱ ᱯᱟᱨᱚᱢ ᱪᱟᱞᱟᱜ ᱠᱟᱱᱟ, ᱢᱮᱱᱠᱷᱟᱱ ᱠᱩᱠᱞᱤ ᱨᱟᱠᱟᱵᱚᱜ ᱠᱟᱱᱟ ᱡᱮ ᱪᱤᱠᱟᱛᱮ ᱱᱚᱣᱟ ᱯᱚᱨᱤᱵᱟᱨ ᱨᱮ ᱡᱚᱢ ᱧᱩ ᱪᱟᱞᱟᱜ ᱠᱟᱱᱟ, ᱱᱚᱣᱟ ᱵᱟᱵᱚᱛ ᱛᱮᱦᱚᱸ ᱟᱯᱮ ᱥᱟᱢᱮᱞᱟᱭ ᱥᱟᱹᱦᱤᱡ ᱛᱮᱧ ᱞᱟᱹᱭ ᱟᱯᱮᱭᱟ᱾ ᱱᱚᱣᱟ ᱥᱟᱱᱛᱟᱲ ᱯᱚᱨᱤᱵᱟᱨ ᱨᱮᱭᱟᱜ ᱠᱷᱟᱢ ᱠᱷᱩᱱᱴᱤ ᱫᱚᱠᱤᱱ ᱦᱩᱭᱩᱜ ᱠᱟᱱᱟ ᱦᱮᱢᱚᱱᱛ ᱢᱩᱨᱢᱩ ᱟᱨ ᱟᱡᱤ ᱮᱨᱟ᱾ ᱢᱮᱱᱠᱷᱟᱱ ᱱᱩᱠᱤᱱ ᱟᱹᱰᱤ ᱪᱟᱸᱫᱚ ᱠᱷᱚᱱ ᱜᱮ ᱯᱟᱨᱠᱚᱢ ᱠᱷᱚᱱ ᱵᱟᱝ ᱠᱤᱱ ᱵᱮᱨᱮᱫ ᱫᱟᱲᱮᱭᱟᱜ ᱠᱟᱱᱟ᱾ ᱮᱸᱰᱮᱠᱷᱟᱱ ᱚᱲᱟᱜ ᱨᱮᱭᱟᱜ ᱪᱩᱞᱦᱟᱹ ᱪᱮᱠᱟ ᱡᱮᱨᱮᱫᱚᱜᱼᱟ ᱥᱮ ᱚᱲᱟᱜ ᱨᱮ ᱤᱥᱤᱱ ᱵᱟᱥᱟᱝ ᱪᱮᱠᱟ ᱦᱩᱭᱩᱜᱼᱟ, ᱱᱚᱣᱟ ᱟᱹᱰᱤ ᱢᱟᱨᱟᱝ ᱠᱟᱛᱷᱟ ᱟᱯᱮ ᱥᱟᱢᱮᱞᱟᱭ ᱥᱟᱹᱦᱤᱡ ᱛᱮᱧ ᱞᱟᱹᱭ ᱟᱯᱮ ᱜᱮ᱾ ᱦᱮᱢᱚᱱᱛ ᱢᱩᱨᱢᱩ ᱨᱮᱱ ᱫᱚ ᱯᱮᱭᱟ ᱜᱤᱫᱽᱨᱟᱹ ᱢᱮᱱᱟᱜ ᱠᱚᱣᱟ, ᱚᱱᱟ ᱨᱮᱭᱟᱜ ᱪᱤᱛᱟᱹᱨ ᱦᱚᱸ ᱟᱯᱮ ᱯᱮ ᱧᱮᱞ ᱫᱟᱲᱮᱭᱟᱜ ᱠᱟᱱᱟ᱾ ᱱᱩᱭ ᱡᱟᱦᱟᱸᱭ ᱠᱩᱲᱤ ᱜᱤᱫᱽᱨᱟᱹ ᱡᱟᱦᱟᱸᱭ ᱟᱯᱮ ᱯᱮ ᱧᱮᱞᱮ ᱠᱟᱱᱟ ᱱᱤᱛ, ᱱᱩᱭ ᱟᱡᱟᱜ ᱚᱲᱟᱜ ᱪᱟᱞᱟᱣ ᱞᱟᱹᱜᱤᱫ ᱛᱮ ᱟᱨ ᱵᱟᱝ ᱟᱠᱚᱣᱟᱜ ᱯᱚᱨᱤᱵᱟᱨ ᱪᱟᱪᱞᱟᱣ ᱞᱟᱹᱜᱤᱫ ᱛᱮ ᱱᱩᱭ ᱡᱟᱢᱛᱟᱲᱟ ᱨᱮᱭᱟᱜ ᱟᱹᱰᱤ ᱜᱟᱱ ᱴᱷᱟᱶ ᱨᱮ ᱦᱟᱹᱡᱨᱤ ᱠᱟᱹᱢᱤ ᱪᱟᱞᱟᱜ ᱦᱩᱭᱩᱜ ᱠᱟᱱ ᱛᱟᱭᱟ᱾ ᱟᱯᱮ ᱴᱷᱮᱱ ᱱᱚᱣᱟ ᱠᱩᱠᱞᱤᱧ ᱫᱚᱦᱚᱭᱮᱫᱟ, ᱱᱩᱭ ᱠᱩᱲᱤ ᱜᱤᱫᱽᱨᱟᱹ ᱡᱚᱠᱷᱚᱱ ᱚᱞᱚᱜ ᱯᱟᱲᱦᱟᱣ ᱨᱮᱭᱟᱜ ᱚᱠᱛᱚ ᱠᱟᱱ ᱛᱟᱭᱟ, ᱩᱱ ᱚᱠᱛᱚ ᱟᱡᱟᱜ ᱚᱞ ᱯᱟᱲᱦᱟᱣ ᱵᱟᱹᱜᱤ ᱠᱟᱛᱮ ᱱᱤᱛ ᱵᱟᱡᱟᱨ ᱠᱟᱹᱢᱤ ᱠᱟᱛᱮ ᱟᱡᱟᱜ ᱯᱚᱨᱤᱵᱟᱨ ᱪᱟᱞᱟᱣ ᱦᱩᱭᱩᱜ ᱠᱟᱱ ᱛᱟᱭᱟ᱾ ᱪᱮᱫᱟᱜ ᱱᱩᱭ ᱥᱠᱩᱞ ᱵᱟᱹᱜᱤ ᱦᱩᱭᱮᱱ ᱛᱟᱭᱟ? ᱪᱮᱫᱟᱜ ᱱᱩᱭᱟᱜ ᱡᱟᱦᱟᱸ ᱵᱷᱚᱵᱤᱥᱥᱚᱛ ᱱᱤᱛ ᱧᱩᱛᱟᱹᱛ ᱮᱱ ᱛᱟᱭᱟ? ᱱᱚᱣᱟ ᱨᱮᱭᱟᱜ ᱛᱮᱞᱟ ᱫᱚ ᱯᱟᱞᱮ ᱠᱷᱟᱱ ᱚᱠᱚᱭ ᱴᱷᱮᱱ ᱦᱚᱸ ᱵᱟᱹᱱᱩᱜ ᱟᱠᱟᱫᱟ᱾ ᱩᱱᱠᱤᱱ ᱠᱤᱱ ᱰᱩᱵᱞᱟᱹᱣ ᱠᱟᱱ ᱯᱚᱨᱮ ᱫᱚ ᱚᱲᱟᱜ ᱫᱩᱣᱟᱹᱨ ᱫᱚ ᱚᱠᱚᱭ ᱪᱟᱞᱟᱣ ᱠᱟᱱᱟ? ᱤᱧ ᱫᱤᱫᱤ ᱜᱮ᱾ ᱩᱱᱤ ᱜᱮ ᱡᱟᱦᱟᱸ ᱥᱮᱫ ᱠᱷᱚᱡ ᱵᱩᱞᱩᱝ ᱥᱩᱱᱩᱢ ᱠᱚ ᱵᱚᱞᱮ ᱩᱱᱤ ᱜᱮ ᱟᱹᱜᱩᱭᱮᱫ ᱛᱟᱞᱮᱭᱟ᱾ ᱚᱠᱟᱭ ᱪᱟᱞᱟᱜ ᱠᱟᱱ ᱫᱚ ᱠᱟᱹᱢᱤ ᱨᱮ? ᱦᱟᱹᱡᱨᱤ ᱠᱟᱹᱢᱤ ᱡᱟᱢᱛᱟᱲᱟ᱾ ᱟᱯᱮ ᱯᱮ ᱯᱟᱲᱦᱟᱜ ᱠᱟᱱ ᱛᱟᱦᱮᱱ ᱜᱮᱭᱟ ᱯᱮ? ᱯᱟᱲᱦᱟᱣ ᱫᱚᱞᱮ ᱯᱟᱲᱦᱟᱜ ᱠᱟᱱ ᱛᱟᱦᱮᱱ ᱜᱮᱭᱟ, ᱟᱫᱚ ᱤᱧ ᱜᱚᱜᱚ ᱵᱟᱵᱟ ᱱᱤᱝᱠᱟ ᱠᱤᱱ ᱜᱤᱛᱤᱡ ᱮᱱ ᱠᱷᱟᱡ ᱫᱚ ᱪᱤᱠᱟᱢ ᱯᱟᱲᱦᱟᱜᱼᱟ? ᱯᱟᱲᱦᱟᱜ ᱥᱟᱱᱟᱭᱮᱫ ᱯᱮᱭᱟ ᱥᱮ ᱵᱟᱝ? ᱯᱟᱲᱦᱟᱜ ᱫᱚ ᱥᱟᱱᱟᱭᱮᱫ ᱞᱮ ᱜᱮᱭᱟ, ᱢᱚᱡᱽ ᱠᱤᱱ ᱛᱟᱦᱮᱸ ᱞᱮᱱ ᱠᱷᱟᱡ ᱫᱚᱞᱤᱧ ᱯᱟᱲᱦᱟᱣ ᱠᱚᱜ ᱜᱮᱭᱟ᱾ ᱱᱚᱣᱟ ᱡᱟᱢᱛᱟᱲᱟ ᱨᱮᱭᱟᱜ ᱱᱚᱣᱟ ᱟᱹᱫᱤᱵᱟᱹᱥᱤ ᱯᱚᱨᱤᱵᱟᱨ ᱨᱮᱭᱟᱜ ᱱᱤᱛ ᱢᱩᱪᱟᱹᱫ ᱦᱚᱨ ᱢᱤᱫᱴᱟᱝ ᱜᱮ ᱢᱮᱱᱟᱜ ᱟᱠᱟᱫᱼᱟ, ᱡᱮ ᱦᱮᱢᱚᱱᱛ ᱢᱩᱨᱢᱩ ᱫᱚ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱ ᱱᱚᱣᱟᱭ ᱟᱨᱫᱟᱥ ᱠᱟᱱᱟᱭ ᱡᱮ ᱵᱟᱝ, ᱟᱞᱮ ᱪᱮᱫ ᱨᱮᱸᱜᱮᱡ ᱚᱲᱟᱜ ᱨᱮᱞᱮ ᱡᱟᱱᱟᱢ ᱠᱟᱱᱟ, ᱱᱚᱣᱟ ᱜᱮ ᱟᱞᱮᱭᱟᱜ ᱠᱟᱹᱭ ᱠᱟᱱ ᱛᱟᱞᱮᱭᱟ᱾ ᱪᱮᱫ ᱱᱟᱯᱟᱭ ᱛᱤᱠᱪᱷᱟᱹ ᱵᱮᱵᱚᱥᱛᱟ ᱟᱞᱮ ᱵᱟᱝ ᱞᱮ ᱧᱟᱢᱟ, ᱟᱞᱮᱭᱟᱜ ᱚᱫᱷᱤᱠᱟᱨ ᱵᱟᱝ ᱠᱟᱱ ᱛᱟᱞᱮᱭᱟ? ᱱᱚᱝᱠᱟᱱᱟᱜ ᱟᱹᱰᱤ ᱜᱟᱱ ᱠᱩᱠᱞᱤ ᱟᱛᱮ ᱦᱮᱢᱚᱱᱛ ᱥᱚᱨᱮᱱ ᱴᱷᱮᱱ ᱱᱮᱦᱚᱨ ᱠᱟᱛᱮ ᱪᱮᱫ ᱞᱟᱹᱭ ᱠᱟᱫᱟᱭ ᱦᱮᱢᱚᱱᱛ ᱢᱩᱨᱢᱩ, ᱟᱸᱡᱚᱢ ᱯᱮ᱾ ᱥᱚᱨᱠᱟᱨ ᱴᱷᱮᱡ ᱠᱷᱚᱡ ᱫᱚ ᱱᱤᱭᱟᱹ ᱢᱟᱝ ᱵᱚᱞᱮ ᱤᱧᱟᱹᱜ ᱢᱮᱱᱟᱜᱼᱟ ᱵᱚᱞᱮ, ᱦᱮᱢᱚᱱᱛ ᱥᱚᱨᱮᱱ ᱴᱷᱮᱡ ᱠᱷᱚᱡ ᱵᱮᱥᱛᱚᱨ ᱮᱞᱟᱡᱽ ᱡᱩᱫᱤ ᱵᱩᱱᱤᱭᱟᱹᱫ ᱛᱮ ᱡᱩᱫᱤ ᱦᱩᱭ ᱞᱮᱱᱠᱷᱟᱱ, ᱤᱱᱟᱹᱜᱮ ᱵᱚᱞᱮ ᱤᱧ ᱫᱚ ᱥᱚᱨᱠᱟᱨ ᱴᱷᱮᱡ ᱠᱷᱚᱱ ᱠᱷᱚᱡᱚᱜ ᱠᱟᱱᱟ ᱵᱚᱞᱮ ᱜᱚᱲᱚ᱾ ᱴᱨᱟᱭᱤᱵᱽ ᱴᱤᱵᱷᱤ ᱯᱟᱦᱴᱟ ᱠᱷᱚᱱᱟᱜ ᱜᱨᱟᱣᱩᱱᱰ ᱡᱤᱨᱳ ᱨᱮᱭᱟᱜ ᱨᱤᱯᱳᱨᱴ ᱟᱞᱮ ᱩᱫᱩᱜ ᱨᱮᱭᱟᱜ ᱞᱮ ᱠᱩᱨᱩᱢᱩᱴᱩ ᱠᱮᱫᱟ᱾ ᱱᱚᱣᱟ ᱡᱟᱦᱟᱸ ᱦᱮᱢᱚᱱᱛ ᱢᱩᱨᱢᱩᱣᱟᱜ ᱡᱟᱦᱟᱸ ᱯᱚᱨᱤᱵᱟᱨ ᱢᱮᱱᱟᱜ ᱟᱠᱟᱫᱼᱟ, ᱡᱟᱦᱟᱸ ᱦᱟᱞᱚᱛ ᱨᱮ ᱱᱤᱛ ᱟᱠᱚᱣᱟᱜ ᱡᱤᱭᱚᱱ ᱠᱷᱟᱸᱰᱟᱜ ᱠᱟᱱ ᱛᱟᱠᱚᱣᱟ, ᱟᱨ ᱵᱟᱝ ᱢᱤᱫᱴᱟᱝ ᱢᱟᱨᱟᱝ ᱠᱩᱲᱤ ᱜᱤᱫᱽᱨᱟᱹ ᱱᱩᱠᱩ ᱯᱚᱨᱤᱵᱟᱨ ᱨᱮᱱ ᱡᱟᱦᱟᱸᱭᱟᱜ ᱚᱞᱚᱜ ᱯᱟᱲᱦᱟᱣ ᱱᱤᱛ ᱵᱟᱹᱭ ᱵᱟᱹᱭ ᱛᱮ ᱢᱩᱪᱟᱹᱫ ᱪᱟᱵᱟᱜ ᱠᱟᱱᱟ, ᱪᱮᱫ ᱱᱤᱛ ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱣᱟ ᱠᱷᱚᱵᱚᱨ ᱧᱮᱞ ᱠᱟᱛᱮ ᱱᱩᱠᱩ ᱯᱚᱨᱤᱵᱟᱨᱟᱜ ᱯᱟᱥᱮ ᱨᱮ ᱛᱤᱸᱜᱩᱱᱟᱭ? ᱡᱷᱟᱲᱠᱷᱚᱸᱰ ᱯᱚᱱᱚᱛ ᱨᱮᱢᱟ ᱟᱵᱚᱣᱟᱜ ᱥᱚᱨᱠᱟᱨ, ᱟᱵᱚᱣᱟᱜ ᱨᱟᱡᱽ ᱢᱮᱱᱟᱜ ᱟᱠᱟᱫᱼᱟ, ᱢᱮᱱᱠᱷᱟᱱ ᱡᱷᱟᱲᱠᱷᱚᱸᱰ ᱯᱚᱱᱚᱛ ᱨᱮᱜᱮ ᱪᱮᱫᱟᱜ ᱱᱚᱝᱠᱟᱱ ᱦᱟᱞᱚᱛ ᱨᱮ ᱥᱟᱱᱛᱟᱲ ᱯᱚᱨᱤᱵᱟᱨ? ᱡᱟᱢᱛᱟᱲᱟ ᱠᱷᱚᱱᱟᱜ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾